ᱵᱤᱡᱮᱯᱤ ᱨᱮ ᱯᱚᱭᱥᱟ ᱢᱮᱱᱟᱜᱼᱟ, ᱤᱧ ᱢᱤᱞᱟᱹᱣ ᱠᱚᱣᱟ, ᱪᱮᱫ ᱫᱤᱠᱠᱟᱛ ᱠᱟᱱᱟ? ᱟᱫᱚ ᱚᱱᱟ ᱚᱱᱠᱟᱱ ᱠᱟᱛᱷᱟ ᱵᱟᱝ ᱠᱟᱱᱟ᱾ ᱱᱤᱛ ᱦᱟᱹᱵᱤᱡ ᱯᱟᱨᱴᱤ ᱵᱟᱹᱧ ᱵᱚᱫᱚᱞ ᱟᱠᱟᱫᱼᱟ ᱟᱨ ᱵᱟᱹᱧ ᱵᱚᱫᱚᱞᱟ᱾ ᱯᱟᱨᱴᱤ ᱠᱚ ᱩᱰᱩᱠᱤᱧᱟ, ᱚᱱᱟ ᱦᱚᱸ ᱴᱷᱤᱠ ᱜᱮᱭᱟ, ᱢᱮᱱᱠᱷᱟᱱ ᱤᱧᱟᱹᱜ ᱚᱠᱟ ᱞᱟᱹᱲᱦᱟᱹᱭ ᱠᱟᱱᱟ, ᱱᱚᱣᱟ ᱫᱚ ᱞᱟᱹᱲᱦᱟᱹᱭ ᱫᱚ ᱡᱟᱹᱨᱤ ᱜᱤᱧ ᱫᱚᱦᱚᱭᱟ᱾ ᱱᱚᱰᱮ ᱵᱷᱚᱜᱽᱱᱟᱰᱤ ᱯᱟᱥᱮ ᱯᱮ ᱪᱟᱞᱟᱣ ᱞᱮᱱᱟ, ᱫᱟᱜ ᱦᱚᱸ ᱫᱟᱜ, ᱱᱚᱣᱟ ᱠᱚ ᱵᱟᱠᱷᱨᱟ ᱜᱤᱧ ᱵᱷᱟᱥᱚᱱ ᱞᱮᱫᱟ᱾ ᱟᱨ ᱦᱟᱱᱛᱮ ᱨᱮᱫᱚ ᱦᱮᱢᱚᱱᱛ ᱥᱚᱨᱮᱱ ᱚᱱᱟ ᱠᱚ ᱵᱟᱹᱜᱤᱭᱟᱫᱟ᱾ ᱚᱸᱰᱮᱱᱟᱜ ᱦᱮᱢᱚᱱᱛ ᱥᱚᱨᱮᱱᱟᱜ ᱢᱤᱴᱤᱝ ᱴᱷᱮᱱ ᱠᱚ ᱫᱟᱹᱲ ᱠᱮᱫᱟ, ᱡᱚᱛᱚ ᱱᱚᱰᱮ ᱟᱵᱚ ᱴᱷᱮᱱ ᱠᱚ ᱪᱟᱵᱟᱭᱮᱱᱟ᱾ ᱟᱨ 2 ᱯᱷᱮᱵᱽᱨᱩᱣᱟᱨᱤ ᱨᱮᱦᱚᱸ ᱢᱤᱴᱤᱝ ᱦᱩᱭ ᱞᱮᱱᱟ᱾ ᱟᱨ ᱥᱩᱨ ᱫᱤᱱ ᱫᱚ ᱟᱨᱦᱚᱸᱧ ᱢᱤᱴᱤᱝ ᱞᱮᱫᱟ, ᱚᱠᱟ ᱫᱚ ᱵᱟᱠᱚ ᱢᱤᱴᱤᱝ ᱦᱚᱪᱚ ᱞᱤᱫᱤᱧᱟ᱾ ᱵᱟᱲᱟᱭ ᱜᱮᱭᱟ ᱯᱮ ᱥᱮ? ᱩᱱᱠᱩ ᱫᱚ ᱚᱸᱰᱮ ᱫᱷᱤᱨᱤ ᱟᱹᱠᱷᱨᱤᱧ ᱵᱟᱞᱟ ᱟᱨ ᱜᱤᱛᱤᱞ ᱟᱹᱠᱷᱨᱤᱧ ᱵᱟᱞᱟ, ᱩᱱᱠᱩ ᱠᱟᱱᱟ ᱠᱚ ᱫᱟᱞᱟᱞ᱾ ᱟᱫᱚ ᱟᱵᱚ ᱫᱚ ᱯᱩᱨᱟᱹ ᱵᱚᱱ ᱧᱮᱞ ᱠᱟᱱ ᱛᱟᱦᱮᱸᱜᱼᱟ, ᱦᱚᱲ ᱠᱚ ᱡᱟᱨᱣᱟ ᱞᱮᱱᱟ, ᱪᱮᱫ ᱞᱮᱠᱟ ᱠᱚ ᱡᱟᱨᱣᱟ ᱞᱮᱱᱟ᱾ ᱛᱟᱭᱚᱢ ᱛᱮ ᱵᱚᱛᱚᱨ ᱛᱮᱠᱚ ᱫᱟᱹᱲ ᱠᱮᱫ᱾ ᱩᱱᱠᱩ ᱫᱟᱫᱟᱞ ᱠᱚ ᱩᱰᱩᱠᱚᱜ ᱠᱟᱱᱟ ᱥᱮ? ᱵᱟᱝ, ᱟᱫᱚ ᱩᱱᱠᱩ ᱜᱮᱛᱚ ᱠᱚ ᱤᱭᱟᱹ ᱠᱮᱫᱟ᱾ ᱛᱚᱵᱮ ᱮᱥᱰᱤᱳ ᱠᱚ ᱞᱟᱹᱭ ᱤᱫᱤᱭᱟ᱾ ᱮᱥᱰᱤᱳ ᱢᱮᱱ ᱠᱮᱫᱟ, "ᱵᱟᱝ, ᱚᱸᱰᱮ ᱞᱟᱹᱲᱦᱟᱹᱭ ᱦᱩᱭᱩᱜᱼᱟ", ᱚᱸᱰᱮ 144 ᱠᱚ ᱞᱟᱹᱜᱩ ᱠᱮᱫᱟ᱾ ᱞᱟᱥᱴ ᱨᱮ ᱵᱟᱹᱧ ᱵᱷᱟᱥᱚᱱ ᱫᱟᱲᱮᱭᱟᱜᱼᱟ᱾ ᱟᱫᱚ ᱩᱱᱠᱩ ᱫᱚᱠᱚ ᱵᱩᱡᱷᱟᱹᱣ ᱫᱟ ᱫᱟᱫᱟᱞ ᱠᱚ ᱩᱰᱩᱠ ᱠᱟᱱᱟ ᱱᱚᱸᱰᱮ ᱠᱷᱚᱡ᱾ ᱩᱱᱠᱩ ᱫᱚᱠᱚ ᱢᱚᱦᱰᱟᱭᱮᱱᱟ ᱦᱟᱱᱛᱮ᱾ ᱚᱱᱛᱮ ᱫᱚ ᱨᱟᱡᱟ ᱟᱹᱛᱩ᱾ ᱟᱫᱚ ᱦᱟᱱᱛᱮ ᱠᱚ ᱮᱥᱮᱫ ᱮᱥᱮᱫ ᱠᱮᱫᱤᱧ ᱛᱟᱦᱮᱸ ᱜᱮᱭᱟ᱾ ᱟᱫᱚ ᱮᱱᱛᱮ ᱤᱧ ᱞᱮᱠᱟ ᱜᱮ ᱯᱩᱞᱤᱥ ᱠᱚ ᱛᱟᱦᱮᱸ ᱠᱟᱱᱟ᱾ ᱵᱟᱝ, ᱟᱠᱚ ᱵᱚᱛᱚᱨ ᱛᱮᱠᱚ ᱫᱟᱹᱲ ᱠᱮᱫᱟ᱾ ᱦᱮᱸ, ᱚᱱᱟ ᱢᱟ ᱠᱚ ᱢᱤᱫ ᱜᱷᱟᱹᱲᱤᱡ ᱛᱮ ᱱᱩᱠᱩ ᱟᱹᱣᱲᱤᱭᱟᱜ ᱠᱚ ᱟᱸᱠᱵᱟᱠᱟᱣ ᱠᱮᱫ ᱵᱚᱱᱟ᱾ ᱦᱮᱸ᱾ ᱟᱫᱚ ᱱᱚᱸᱰᱮ ᱠᱷᱚᱱ ᱡᱚᱠᱷᱚᱱ ᱩᱰᱩᱠᱚᱜ ᱵᱚᱱ ᱞᱟᱜᱟᱣ ᱱᱟ ᱛᱚ᱾ ᱥᱟᱹᱦᱤ ᱡᱤᱱᱤᱥ ᱨᱚᱲ ᱠᱷᱟᱡ ᱫᱚ ᱱᱚᱣᱟ ᱡᱤᱱᱤᱥ ᱦᱩᱭᱩᱜᱼᱟ᱾ ᱟᱠᱚ ᱫᱚ ᱠᱚᱢ ᱠᱚ ᱛᱟᱦᱮᱸ ᱠᱟᱱᱟ, ᱦᱚᱲ ᱠᱚ ᱨᱟᱸᱜᱟᱣ ᱞᱮᱱᱟ ᱛᱚ, ᱟᱠᱚ ᱵᱟᱲᱟ ᱫᱟᱞ ᱵᱚᱱᱟ ᱠᱚ ᱥᱮ, ᱟᱠᱚ ᱠᱚ ᱫᱟᱹᱫᱟᱹᱲ ᱠᱚ ᱞᱟᱜᱟᱣ ᱮᱱᱟ ᱦᱟᱱᱛᱮ ᱜᱮ ᱛᱟᱭᱚᱢ ᱛᱮ᱾ ᱨᱟᱸᱜᱟᱣ ᱫᱚᱠᱚ ᱨᱟᱸᱜᱟᱣ ᱞᱮᱱ ᱜᱮᱭᱟ, ᱟᱫᱚ ᱞᱟᱹᱲᱦᱟᱹᱭ ᱞᱮᱠᱟ ᱫᱚ ᱵᱟᱝ ᱴᱷᱤᱠᱚᱜ ᱠᱟᱛᱷᱟ᱾ ᱟᱫᱚ ᱚᱱᱟ ᱤᱭᱟᱹᱛᱮ ᱢᱤᱴᱤᱝ ᱦᱚᱸ ᱠᱮᱱᱥᱮᱞ ᱠᱮᱫᱟ᱾ ᱟᱫᱚ ᱱᱮᱜᱼᱮ ᱱᱤᱭᱟᱹ ᱠᱚ ᱠᱟᱛᱷᱟ ᱠᱟᱱ ᱜᱮᱭᱟ᱾ ᱟᱯᱮ ᱢᱤᱫᱴᱮᱡ ᱵᱷᱳᱴ ᱡᱮᱢᱚᱱ ᱵᱟᱝ ᱵᱮᱨᱵᱟᱫᱚᱜ, ᱟᱨ ᱚᱠᱟᱨᱮ ᱵᱩᱛᱷ ᱢᱮᱱᱟᱜ ᱛᱟᱯᱮᱭᱟ, ᱥᱚᱢᱤᱛᱤ ᱵᱮᱱᱟᱣ ᱯᱮ᱾ ᱜᱚᱜᱚ ᱦᱚᱲ ᱠᱚ ᱛᱟᱦᱮᱱᱟ, ᱵᱟᱵᱟ ᱦᱚᱲ ᱠᱚ ᱛᱟᱦᱮᱱᱟ, ᱡᱮᱢᱚᱱ ᱚᱲᱟᱜ ᱚᱲᱟᱜ ᱠᱷᱚᱱ ᱥᱚᱞᱦᱚ ᱦᱩᱭᱩᱜ᱾ ᱟᱫᱚ ᱪᱮᱫ ᱪᱷᱟᱯᱟ ᱱᱟᱦᱟᱜ ᱧᱟᱢᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱪᱷᱟᱯᱟ ᱫᱚ ᱱᱤᱛᱚᱜ ᱵᱟᱹᱧ ᱞᱟᱹᱭ ᱫᱟᱲᱮᱭᱟᱜᱼᱟ᱾ ᱚᱠᱟ ᱦᱤᱞᱳᱜ ᱱᱚᱢᱤᱱᱮᱥᱚᱱᱟ, ᱚᱱᱟ ᱵᱟᱨ ᱯᱮ ᱫᱤᱱ ᱵᱟᱫ ᱟᱫᱚ ᱪᱷᱟᱯᱟ ᱠᱚ ᱩᱫᱩᱜ ᱟᱹᱧᱟ, ᱛᱟᱨᱯᱚᱨ ᱱᱚᱣᱟ ᱠᱚ ᱪᱷᱟᱯᱟ ᱨᱮ ᱚᱠᱟᱴᱟᱜ ᱪᱷᱟᱯᱟ ᱠᱩᱥᱤᱭᱟᱜᱼᱟ᱾ ᱟᱫᱚ ᱚᱱᱟ ᱪᱷᱟᱯᱟ ᱧᱟᱢ ᱞᱮᱱᱠᱷᱟᱱ ᱟᱫᱚ ᱛᱟᱭᱚᱢ ᱛᱮ ᱟᱨᱦᱚᱸ ᱟᱯᱮ ᱯᱮ ᱵᱟᱰᱟᱭᱟ ᱡᱮ ᱱᱚᱣᱟ ᱪᱷᱟᱯᱟ ᱠᱟᱱᱟ᱾ ᱟᱫᱚ ᱱᱮᱜᱼᱮ ᱱᱤᱭᱟᱹ ᱠᱚ ᱠᱟᱛᱷᱟ ᱠᱟᱱ ᱜᱮᱭᱟ, ᱢᱟ ᱟᱫᱚ ᱟᱯᱮᱭᱟᱜ ᱦᱚᱸ᱾ ᱢᱟ ᱥᱟᱦᱮᱵ, ᱦᱚᱞᱟ ᱛᱷᱟᱱᱟ ᱨᱮ᱾ ᱢᱤᱫ ᱫᱷᱟᱣ᱾ ᱟᱪᱪᱷᱟ, ᱟᱞᱮ ᱱᱚᱣᱟ ᱠᱞᱤᱯ ᱠᱚ ᱯᱚᱧᱪᱟᱭᱮᱛ ᱟᱪᱪᱷᱟ, ᱟᱞᱮ ᱱᱚᱛᱮ ᱟᱞᱮ ᱞᱮ ᱰᱮᱞᱤ ᱞᱟᱹᱲᱦᱟᱹᱭ ᱠᱚᱜᱮᱭᱟ᱾ ᱟᱫᱚ ᱡᱤᱛᱟᱹᱣ ᱫᱚ ᱞᱮᱱᱠᱷᱟᱱ ᱵᱚᱞᱮ ᱟᱞᱮ ᱞᱟᱹᱜᱤᱫ ᱪᱮᱫ ᱮᱢ ᱵᱮᱵᱚᱥᱛᱷᱟ ᱫᱟᱲᱮᱭᱟᱜᱼᱟ? ᱟᱯᱮ ᱞᱟᱹᱜᱤᱫ? ᱧᱮᱞ ᱯᱮ, ᱢᱤᱫᱴᱮᱡ ᱯᱨᱚᱛᱤᱱᱤᱫᱷᱤ ᱛᱟᱦᱮᱸ ᱠᱟᱱᱟ ᱢᱩᱠᱷᱤ, ᱢᱤᱫᱴᱮᱡ ᱯᱨᱚᱛᱤᱱᱤᱫᱷᱤ ᱛᱟᱦᱮᱸ ᱠᱟᱱᱟ ᱣᱟᱨᱰ, ᱚᱠᱚᱭ ᱫᱚ ᱟᱛᱳ ᱨᱮ, ᱟᱨ ᱤᱱᱟᱹ ᱵᱟᱫ ᱢᱩᱠᱷᱤᱭᱟᱹ ᱯᱚᱧᱪᱟᱭᱮᱛ ᱨᱮ, ᱤᱱᱟᱹ ᱵᱟᱫ ᱵᱤᱫᱷᱟᱱ ᱥᱚᱵᱷᱟ ᱨᱮ ᱮᱢᱮᱞᱮ, ᱟᱨ ᱞᱳᱠ ᱥᱚᱵᱷᱟ ᱨᱮ ᱮᱢᱯᱤ᱾ ᱴᱷᱤᱠ ᱜᱮᱭᱟ? ᱟᱫᱚ ᱛᱤᱦᱤᱧ ᱱᱚᱰᱮ ᱟᱵᱚᱣᱟᱜ ᱡᱩᱢᱤ ᱡᱟᱭᱜᱟ, ᱱᱤᱛᱚᱜ ᱢᱟ ᱞᱟᱹᱴᱩ ᱞᱟᱹᱴᱩ ᱠᱳᱢᱯᱟᱱᱤ, ᱡᱮᱭᱥᱮ ᱵᱟᱹᱧ ᱞᱟᱹᱭᱟ ᱟᱯᱮ ᱵᱟᱱᱫᱟᱨᱜᱟᱦ ᱵᱮᱱᱟᱜ ᱠᱟᱱᱟ, ᱟᱨ ᱦᱟᱣᱟᱭ ᱟᱰᱰᱟ ᱟᱞᱮ ᱴᱷᱮᱡ ᱵᱮᱱᱟᱜ ᱨᱮᱭᱟᱜ ᱛᱟᱦᱮᱸ ᱠᱟᱱᱟ ᱵᱟᱸᱡᱤ ᱦᱟᱱᱟ ᱥᱟᱨᱮ, ᱯᱩᱨᱟ ᱮᱞᱟᱠᱟ ᱨᱮᱱ ᱦᱚᱲ ᱢᱤᱴᱤᱝ ᱠᱮᱫᱟᱞᱮ, ᱢᱤᱴᱤᱝ ᱠᱟᱛᱮ ᱵᱟᱫ ᱨᱮ ᱞᱟᱥᱴ ᱨᱮ ᱥᱟᱦᱮᱵᱽᱜᱚᱸᱡᱽ ᱨᱮᱞᱮ ᱢᱤᱴᱤᱝ ᱠᱮᱫᱟ, ᱯᱩᱨᱟ ᱚᱱᱟ ᱮᱞᱟᱠᱟ ᱨᱮᱱ ᱦᱚᱲ ᱪᱟᱞᱟᱣ ᱠᱟᱛᱮ ᱢᱤᱴᱤᱝ ᱠᱮᱫᱟᱞᱮ ᱟᱨ ᱪᱟᱞᱟᱣ ᱠᱟᱛᱮ ᱰᱤᱥᱤ ᱞᱮ ᱮᱢᱟ ᱠᱮᱫᱟ, ᱟᱢ ᱞᱟᱹᱭ ᱢᱮ ᱟᱨ ᱵᱤᱫᱷᱟᱱ ᱥᱚᱵᱷᱟ ᱨᱮᱦᱚᱸ ᱱᱚᱣᱟ ᱡᱤᱱᱤᱥ ᱤᱧ ᱠᱚᱥ ᱠᱮᱫᱟ᱾ ᱟᱫᱚ ᱛᱮᱦᱮᱧ ᱱᱚᱣᱟ ᱠᱚ ᱡᱤᱱᱤᱥ ᱡᱩᱢᱤ ᱡᱟᱭᱜᱟ ᱵᱟᱠᱷᱨᱟ ᱛᱮ ᱡᱩᱫᱤ ᱟᱵᱚᱨᱮᱱ ᱮᱢᱯᱤ ᱭᱟ ᱵᱟᱭ ᱨᱚᱲᱟ, ᱮᱢ ᱫᱚ ᱪᱮᱫ ᱵᱮᱱ ᱮᱢᱟ ᱞᱮᱭᱟ? ᱡᱟᱦᱟᱸᱭ ᱦᱚᱲ ᱠᱷᱮᱛ ᱫᱚ ᱵᱟᱹᱧ ᱥᱤ ᱫᱟᱲᱮᱭᱟᱜ, ᱫᱟᱠᱟ ᱩᱛᱩ ᱫᱚ ᱵᱟᱹᱧ ᱡᱚᱢ ᱦᱚᱪᱚ ᱫᱟᱲᱮᱭᱟᱜ, ᱢᱮᱱᱠᱷᱟᱱ ᱫᱩᱠ ᱟᱨ ᱵᱤᱯᱚᱫ᱾ ᱡᱮᱭᱥᱮ ᱱᱤᱛᱚᱜ ᱟᱯᱮ ᱛᱟᱦᱮᱱ ᱨᱮ ᱥᱮ ᱵᱟᱢ ᱦᱮᱡ ᱠᱟᱱ ᱛᱟᱦᱮᱸ? ᱛᱟᱦᱮᱸ ᱠᱟᱱᱟ᱾ ᱱᱤᱛᱚᱜ 13 ᱚᱲᱟᱜ ᱠᱚ ᱞᱟᱹᱭ ᱮᱫᱟ᱾ ᱚᱠᱚᱭ ᱧᱮᱞ ᱫᱟ? ᱛᱩᱨᱟᱹᱛ ᱮ ᱪᱮᱫ ᱟᱫᱮᱥ ᱠᱚᱣᱟ, ᱢᱤᱢᱤᱫ ᱠᱩᱭᱤᱱᱴᱟᱞ ᱪᱟᱣᱞᱮ ᱜᱟᱯᱟ ᱱᱟᱜ ᱵᱟᱹᱵᱩ ᱠᱚᱲᱟ ᱤᱧ ᱫᱩᱠ ᱟᱨ ᱵᱤᱯᱚᱫ ᱨᱮ ᱚᱠᱚᱭ ᱪᱚᱭ ᱨᱩᱣᱟᱹᱜ ᱠᱟᱱᱟ, ᱠᱮᱱᱥᱟᱨ ᱧᱟᱢ ᱠᱟᱫᱮᱭᱟ, ᱢᱟᱱ ᱞᱤᱭᱟ ᱩᱱᱤ ᱱᱚᱰᱮ ᱠᱷᱚᱡ ᱠᱚ ᱨᱮᱯᱷᱟᱨᱮᱭᱟ ᱫᱤᱞᱞᱤ, ᱯᱚᱭᱥᱟ ᱵᱟᱹᱱᱩᱜ᱾ ᱛᱚ ᱢᱤᱫᱴᱮᱡ ᱟᱵᱚᱨᱮᱱ ᱦᱚᱲ ᱛᱚ ᱢᱮᱱᱟᱭᱟ, ᱚᱸᱰᱮ ᱞᱟᱹᱜᱤᱫ ᱩᱱᱤ ᱵᱮᱵᱚᱥᱛᱷᱟ ᱫᱟᱲᱮᱭᱟᱜ ᱥᱮ ᱵᱟᱭ ᱫᱟᱲᱮᱭᱟᱜᱼᱟ? ᱟᱨ ᱱᱚᱣᱟ 1 ᱴᱟᱠᱟ ᱵᱟᱠᱚ ᱞᱟᱹᱜᱩᱭᱮᱫᱟ ᱨᱟᱡᱽ ᱥᱚᱨᱠᱟᱨ, ᱠᱮᱱᱫᱨᱚ ᱠᱷᱚᱱ ᱱᱤᱛᱚᱜ ᱵᱟᱢ ᱮᱢ ᱫᱟᱲᱮᱭᱟᱜᱼᱟ ᱡᱮ ᱟᱢ ᱱᱚᱰᱮᱱᱟᱜ ᱮᱥᱯᱤᱴᱤ ᱟᱨ ᱪᱤᱠᱟᱛᱮ ᱵᱟᱢ ᱞᱟᱹᱜᱩᱭᱮᱫᱟ? ᱡᱮ ᱚᱱᱟ ᱠᱟᱹᱱᱩᱱ ᱵᱟᱱᱟᱣ ᱵᱟᱱᱟᱭᱟ ᱦᱚᱸ ᱵᱟᱝ ᱢᱮᱱᱟᱜᱼᱟ᱾ ᱚᱱᱟ ᱫᱚ ᱠᱟᱹᱱᱩᱱ ᱜᱮ ᱵᱟᱝ ᱵᱮᱱᱟᱣ ᱞᱮᱱᱠᱷᱟᱱ ᱫᱚ ᱛᱚᱵᱮ ᱫᱚ ᱪᱮᱫ ᱦᱚᱸ ᱵᱟᱝ ᱛᱟᱦᱮᱸ ᱠᱟᱱᱟ᱾ ᱢᱮᱱᱠᱷᱟᱱ ᱠᱟᱹᱱᱩᱱ ᱵᱟᱱᱟᱣ ᱵᱟᱱᱟᱭᱟ ᱦᱚᱸ ᱛᱟᱦᱮᱱ ᱛᱩᱞᱩᱡ ᱚᱱᱟ ᱟᱞᱢᱟᱨᱤ ᱨᱮᱠᱚ ᱫᱚᱦᱚ ᱠᱟᱜ ᱢᱤᱫ ᱞᱮᱠᱟᱛᱮ, ᱛᱮᱦᱮᱧ ᱚᱱᱟ ᱥᱚᱨᱡᱚᱢᱤ ᱨᱮ ᱵᱟᱝ ᱜᱟᱱᱚᱜ ᱠᱟᱱᱟ᱾ ᱚᱱᱟ ᱠᱷᱟᱹᱛᱤᱨ ᱢᱤᱫ ᱢᱟ ᱟᱵᱚ ᱛᱮᱦᱚᱸ ᱵᱚᱱ ᱟᱹᱠᱷᱨᱤᱧᱮᱫ ᱠᱟᱱ, ᱚᱱᱟ ᱢᱟ ᱧᱮᱞᱮᱫ ᱠᱟᱱ ᱜᱮᱭᱟ᱾ ᱢᱮᱱᱠᱷᱟᱱ ᱠᱳᱢᱯᱟᱱᱤ ᱠᱚ ᱦᱟᱛᱟᱣᱮᱫ ᱠᱟᱱ, ᱟᱠᱷᱤᱨ ᱚᱠᱚᱭ? ᱟᱫᱚ ᱛᱮᱦᱮᱧ ᱨᱟᱡᱽ ᱥᱚᱨᱠᱟᱨ ᱵᱷᱮᱠᱮᱱᱥᱤ ᱵᱟᱭ ᱩᱰᱩᱠ ᱮᱫᱟ᱾ ᱛᱮᱦᱮᱧ ᱯᱮ ᱵᱟᱲᱟᱭᱟ ᱡᱚᱛᱚ ᱵᱤᱵᱷᱟᱜᱽ ᱨᱮ ᱵᱷᱮᱠᱮᱱᱥᱤ ᱢᱮᱱᱟᱜᱼᱟ, ᱡᱚᱛᱚ ᱵᱤᱵᱷᱟᱜᱽ ᱨᱮ ᱵᱷᱮᱠᱮᱱᱥᱤ ᱢᱮᱱᱟᱜᱼᱟ᱾ ᱢᱮᱱᱠᱷᱟᱱ ᱵᱷᱮᱠᱮᱱᱥᱤ ᱵᱟᱭ ᱩᱰᱩᱠ ᱮᱫᱟ᱾ ᱤᱱᱴᱟᱨᱵᱷᱤᱭᱩ ᱯᱟᱥ ᱠᱮᱫ, ᱟᱣᱩᱴᱥᱳᱨᱥ ᱠᱳᱢᱯᱟᱱᱤ ᱨᱮ ᱟᱢᱮᱢ